ᱡᱚᱦᱟᱨ ᱜᱮ ᱡᱚᱛᱚ ᱠᱚ, ᱛᱚᱵᱮ ᱱᱤᱛᱚᱝ ᱪᱮᱫᱚᱜ ᱟᱵᱚ ᱡᱚᱱᱚᱜ ᱜᱟᱞᱟᱝ᱾ ᱱᱚᱝᱠᱟ ᱧᱮᱞᱮᱭᱟ ᱵᱚᱱ ᱱᱩᱭ ᱵᱟᱹᱵᱩ ᱜᱤᱫᱽᱨᱟᱹ ᱠᱟᱹᱴᱤᱡ ᱪᱮᱫ ᱞᱮᱠᱟ ᱡᱚᱱᱚᱜ ᱜᱟᱞᱟᱝᱟᱭ᱾ ᱤᱧ ᱢᱟ ᱛᱚ ᱵᱟᱹᱧ ᱵᱟᱲᱟᱭᱟ ᱱᱟᱦᱟᱜ᱾ ᱱᱚᱜᱼᱚᱭ ᱱᱚᱝᱠᱟ ᱛᱚᱵᱮ ᱪᱮᱫ ᱞᱮᱠᱟ ᱟᱹᱪᱩᱨᱮᱜᱼᱟᱭ ᱵᱷᱟᱹᱭ᱾ ᱪᱮᱫᱚᱜ ᱟᱵᱚ᱾ ᱱᱚᱜᱼᱚᱭ ᱱᱚᱝᱠᱟ ᱦᱟᱛᱟᱭᱟᱵᱚ ᱯᱷᱟᱥᱴᱮ᱾ ᱛᱤᱱᱟᱹᱜ ᱴᱤ? ᱵᱟᱨᱭᱟ? ᱵᱟᱨᱭᱟ᱾ ᱢᱟ ᱟᱢ ᱜᱮ ᱞᱟᱹᱭ ᱢᱮ ᱢᱟ᱾ ᱞᱟᱹᱭ ᱱᱟᱦᱟᱜ᱾ ᱤᱧ ᱫᱚ ᱵᱟᱹᱧ ᱞᱟᱹᱭ ᱫᱟᱲᱮᱭᱟᱜᱼᱟ᱾ ᱪᱮᱫ ᱠᱚᱪᱚᱢ ᱞᱟᱹᱭᱟ᱾ ᱚᱱᱠᱟ ᱵᱟᱨᱭᱟ ᱦᱟᱛᱟᱣ ᱠᱟᱛᱮ ᱚᱱᱠᱟ ᱯᱮᱴᱨᱟ ᱟᱹᱪᱩᱨᱟᱵᱚ᱾ ᱟᱨ ᱱᱚᱰᱮ ᱵᱚᱱ ᱠᱷᱟᱲᱚᱜᱟ᱾ ᱛᱟᱦᱮᱸ ᱦᱚᱪᱚᱣᱟᱜ ᱵᱤᱱ, ᱚᱱᱛᱮ ᱫᱚ ᱱᱟᱦᱟᱜ ᱠᱷᱟᱹᱲᱩᱜ ᱫᱚ᱾ ᱟᱪᱪᱷᱟ᱾ ᱚᱱᱟ ᱢᱟ ᱨᱮᱵᱮᱫᱚᱜ ᱫᱚ ᱱᱟᱦᱟᱜ᱾ ᱚᱱᱠᱟ᱾ ᱦᱳᱭ, ᱠᱷᱟᱹᱲᱩᱜ᱾ ᱱᱚᱝᱠᱟ ᱦᱟᱛᱟᱣ ᱠᱟᱛᱮᱫ, ᱱᱚᱝᱠᱟ ᱠᱷᱟᱲᱚᱜ ᱠᱟᱛᱮᱫ, ᱱᱚᱝᱠᱟ ᱚᱱᱛᱮ᱾ ᱚᱸᱰᱮ ᱢᱟ ᱤᱱᱟᱹᱜ ᱡᱚᱱᱚᱜ ᱤᱭᱟᱹ ᱨᱮ ᱥᱚᱜᱮ ᱫᱚ᱾ ᱟᱹᱪᱩᱨ᱾ ᱟᱨ ᱚᱱᱛᱮ ᱥᱟᱭᱤᱰ᱾ ᱥᱟᱭᱤᱰ ᱫᱚ ᱵᱟᱝ, ᱱᱚᱣᱟ ᱠᱷᱟᱲᱚᱜ ᱦᱩᱭᱩᱜᱼᱟ᱾ ᱟᱪᱪᱷᱟ, ᱚᱱᱛᱮ᱾ ᱦᱮᱸ, ᱴᱷᱤᱠ᱾ ᱟᱹᱰᱤ ᱱᱟᱯᱟᱭ, ᱱᱩᱭ ᱵᱟᱹᱵᱩ ᱜᱤᱫᱽᱨᱟᱹ ᱛᱟᱵᱚ ᱛᱚᱵᱮ ᱜᱟᱞᱟᱝ ᱮ ᱯᱩᱨᱟᱹᱣ ᱫᱟᱲᱮᱭᱟᱜᱼᱟᱭ᱾ ᱵᱟᱱᱦᱟ᱾ ᱱᱩᱭ ᱦᱟᱛᱚᱢ ᱱᱚᱱᱛᱮ ᱨᱮᱫᱚ ᱜᱟᱞᱟᱝ ᱮ᱾ ᱞᱩᱜᱽᱲᱤ ᱠᱚ ᱤᱭᱟᱹ᱾ ᱱᱩᱭ ᱦᱟᱛᱚᱢ ᱱᱟᱦᱟᱜ ᱠᱟᱹᱴᱤᱡ ᱜᱟᱞᱟᱝ ᱠᱚ ᱵᱟᱭ ᱫᱟᱲᱮᱭᱟᱜ ᱠᱟᱱᱟ, ᱮᱱᱠᱷᱟᱱ ᱱᱩᱭ ᱫᱟᱹᱭ ᱪᱮᱫ ᱟᱭ ᱠᱟᱱᱟᱭ᱾ ᱱᱚᱝᱠᱟ ᱱᱚᱝᱠᱟ ᱞᱟᱹᱭᱟᱭ ᱠᱟᱱᱟᱭ, ᱱᱚᱝᱠᱟ ᱱᱚᱝᱠᱟ ᱜᱟᱞᱟᱝ ᱟᱠᱚ᱾ ᱟᱫ ᱜᱮᱞᱤᱧ ᱵᱩᱡᱷᱟᱹᱣᱟ ᱚᱱᱟ᱾ ᱛᱤᱱᱟᱹᱜ ᱵᱟᱞᱟ ᱠᱟᱱᱟ? ᱪᱮᱠᱟ ᱟᱫ ᱫᱚ ᱵᱟᱭ ᱟᱫ᱾ ᱫᱩ ᱴᱷᱚᱠᱟ ᱛᱮᱜᱮ ᱜᱮᱞᱟᱝᱟ, ᱢᱚᱴᱟ ᱪᱟᱨᱮᱡ ᱠᱟᱱᱟ ᱛᱷᱚᱲᱟ ᱫᱚ᱾ ᱱᱚᱝᱠᱟ ᱦᱟᱛᱟᱣ ᱠᱟᱛᱮ᱾ ᱠᱤ ᱵᱚᱴᱮ ᱨᱮ ᱵᱟᱹᱵᱩ? ᱵᱩᱡᱷᱞᱤ? ᱱᱚᱜᱼᱚ ᱱᱚᱝᱠᱟ ᱛᱚᱵᱮ ᱡᱚᱱᱚᱜ ᱱᱚᱜᱼᱚ ᱱᱚᱝᱠᱟ ᱵᱮᱱᱟᱣ ᱦᱩᱭᱱᱟ ᱢᱤᱫᱴᱤᱡ᱾